ᱡᱚᱦᱟᱨ ᱥᱟᱱᱟᱢ ᱥᱟᱱᱛᱟᱲ ᱯᱟᱹᱴᱷᱩᱣᱟᱹ ᱜᱟᱛᱮ ᱠᱚ᱾ ᱤᱧ ᱯᱟᱨᱜᱟᱱᱟ ᱢᱟᱨᱰᱤ ᱛᱮᱦᱮᱧ ᱟᱯᱮ ᱠᱚ ᱤᱱᱴᱟᱨᱢᱤᱰᱤᱭᱮᱴ ᱥᱟᱱᱛᱟᱞᱤ ᱥᱤᱞᱮᱵᱟᱥ ᱤᱧ ᱞᱟᱹᱭ ᱥᱚᱫᱚᱨ ᱟᱵᱚᱱᱟ᱾ ᱯᱨᱚᱛᱷᱚᱢ ᱨᱮ ᱱᱚᱣᱟᱧ ᱞᱟᱹᱭ ᱟᱵᱚᱱᱟ, ᱡᱟᱦᱟᱸᱭ ᱤᱱᱴᱟᱨᱢᱤᱰᱤᱭᱮᱴ ᱥᱴᱩᱰᱮᱱᱴ ᱡᱟᱦᱟᱸᱭ ᱡᱮ ᱥᱟᱱᱛᱟᱞᱤ ᱨᱮ 50 ᱢᱟᱨᱠ ᱮ ᱫᱚᱦᱚ ᱟᱠᱟᱫᱼᱟ, ᱩᱱᱠᱩᱣᱟᱜ ᱥᱤᱞᱮᱵᱟᱥ ᱫᱚ ᱠᱷᱟᱹᱞᱤ ᱵᱟᱨᱭᱟ ᱜᱮᱭᱟ, ᱥᱟᱱᱛᱟᱞᱤ ᱠᱟᱹᱛᱷᱱᱤ ᱟᱨ ᱜᱟᱹᱛᱷᱱᱤ, ᱡᱟᱦᱟᱸᱭ ᱚᱱᱚᱞᱤᱭᱟᱹ ᱫᱚ ᱰᱚᱢᱟᱱ ᱥᱟᱦᱩ ᱥᱟᱢᱤᱨ, ᱟᱨ ᱥᱟᱱᱛᱟᱞᱤ ᱯᱟᱹᱨᱥᱤ ᱩᱱᱩᱨᱩᱢ, ᱱᱚᱣᱟ ᱫᱚᱭ ᱚᱞ ᱟᱠᱟᱫᱼᱟ ᱰᱟᱠᱛᱟᱨᱠᱮ.ᱥᱤ. ᱴᱩᱰᱩ, ᱢᱟᱱᱮ ᱰᱟᱠᱛᱟᱨ ᱠᱨᱤᱥᱱᱚ ᱪᱚᱱᱫᱨᱚ ᱴᱩᱰᱩ᱾ ᱩᱱᱠᱩ ᱫᱚ ᱯᱷᱟᱥᱴ ᱤᱭᱟᱨᱟᱜ ᱠᱟᱱᱟ, ᱤᱱᱴᱟᱨ ᱯᱷᱟᱥᱴ ᱤᱭᱟᱨ, ᱡᱟᱦᱟᱸᱭ 50 ᱢᱟᱨᱠ ᱮ ᱦᱟᱛᱟᱣ ᱟᱠᱟᱫᱼᱟ᱾ ᱟᱨ ᱫᱚᱥᱟᱨ, ᱡᱟᱦᱟᱸᱭ 100 ᱢᱟᱨᱠ ᱮ ᱫᱚᱦᱚ ᱟᱠᱟᱫᱼᱟ, ᱚᱱᱟ ᱫᱚ ᱦᱩᱭᱱᱟ ᱢᱟᱭᱟᱡᱟᱞ, ᱱᱚᱣᱟ ᱫᱚᱭ ᱚᱞ ᱟᱠᱟᱫᱼᱟ ᱰᱚᱢᱟᱱ ᱥᱟᱦᱩ ᱥᱟᱢᱤᱨ᱾ ᱱᱚᱣᱟ ᱫᱚ ᱯᱟᱲᱦᱟᱣ ᱦᱩᱭᱩᱜᱼᱟ 1 ᱠᱷᱚᱱ 10 ᱯᱟᱴ ᱫᱷᱟᱹᱨᱤᱡ, ᱢᱟᱱᱮ 1 ᱠᱷᱚᱱ 10 ᱯᱟᱴ ᱫᱷᱟᱹᱨᱤᱡ ᱯᱟᱲᱦᱟᱣ ᱦᱩᱭᱩᱜ ᱛᱟᱭᱟ᱾ ᱧᱩᱛ ᱟᱨ ᱢᱟᱨᱥᱟᱞ, ᱱᱚᱣᱟ ᱫᱚᱭ ᱚᱞ ᱟᱠᱟᱫᱼᱟ ᱟᱫᱤᱛᱭᱚ ᱢᱤᱛᱨᱚ ᱥᱟᱱᱛᱟᱞᱤ᱾ ᱤᱱᱟᱹ ᱯᱚᱨᱮ ᱥᱟᱱᱛᱟᱞᱤ ᱯᱟᱹᱨᱥᱤ ᱥᱟᱸᱜᱷᱟᱨ, ᱱᱚᱣᱟ ᱫᱚᱭ ᱚᱞ ᱟᱠᱟᱫᱼᱟ ᱰᱟᱠᱛᱟᱨ ᱠᱮ.ᱥᱤ. ᱴᱩᱰᱩ, ᱢᱟᱱᱮ ᱰᱟᱠᱛᱟᱨ ᱠᱨᱤᱥᱱᱚ ᱪᱚᱱᱫᱨᱚ ᱴᱩᱰᱩ᱾ ᱱᱚᱣᱟ ᱫᱚ ᱯᱟᱲᱦᱟᱣ ᱦᱩᱭᱩᱜᱼᱟ 1 ᱠᱷᱚᱱ 5 ᱯᱟᱴ ᱫᱷᱟᱹᱨᱤᱡ᱾ ᱤᱱᱟᱹ ᱯᱚᱨᱮ ᱡᱮᱨᱮᱫ ᱫᱤᱣᱦᱟᱹ, ᱱᱚᱣᱟ ᱫᱚᱭ ᱚᱞ ᱟᱠᱟᱫᱼᱟ ᱨᱩᱯ ᱱᱟᱨᱟᱭᱚᱱ ᱢᱩᱨᱢᱩ᱾ ᱥᱟᱱᱛᱟᱲᱤ ᱯᱟᱹᱨᱥᱤ ᱩᱱᱩᱨᱩᱢ, ᱱᱚᱣᱟ ᱦᱚᱸᱭ ᱚᱞ ᱟᱠᱟᱫᱼᱟ ᱰᱟᱠᱛᱟᱨ ᱠᱮ.ᱥᱤ. ᱴᱩᱰᱩ᱾ ᱤᱱᱟᱹ ᱯᱚᱨᱮ ᱯᱟᱲᱦᱟᱣ ᱦᱩᱭᱩᱜᱼᱟ ᱥᱟᱱᱛᱟᱲᱤ ᱚᱱᱚᱞ, ᱱᱚᱣᱟ ᱫᱚ ᱚᱞ ᱟᱠᱟᱫᱼᱟ ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱠᱩᱫᱩᱢ, ᱱᱚᱣᱟ ᱦᱚᱸᱭ ᱚᱞ ᱟᱠᱟᱫᱼᱟ ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱵᱷᱮᱱᱛᱟ ᱠᱟᱛᱷᱟ, ᱱᱚᱣᱟ ᱦᱚᱸ ᱚᱞ ᱟᱠᱟᱫᱼᱟᱭ ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱥᱮᱠᱮᱱᱰ ᱤᱭᱟᱨ ᱠᱚ, ᱤᱱᱴᱟᱨ ᱥᱮᱠᱮᱱᱰ ᱤᱭᱟᱨ ᱠᱚ, ᱡᱟᱦᱟᱸᱭ 50 ᱢᱟᱨᱠ ᱮ ᱦᱟᱛᱟᱣ ᱟᱠᱟᱫᱼᱟ, ᱩᱱᱤ ᱫᱚ ᱯᱟᱲᱦᱟᱣ ᱦᱩᱭᱩᱜ ᱛᱟᱭᱟ ᱥᱟᱱᱛᱟᱞᱤ ᱠᱟᱹᱛᱷᱱᱤ ᱟᱨ ᱜᱟᱹᱛᱷᱱᱤ, ᱱᱚᱣᱟ ᱫᱚᱭ ᱚᱞ ᱟᱠᱟᱫᱼᱟ ᱰᱚᱢᱟᱱ ᱥᱟᱦᱩ ᱥᱟᱢᱤᱨ᱾ ᱤᱱᱟᱹ ᱯᱚᱨᱮ ᱥᱟᱱᱛᱟᱞᱤ ᱯᱟᱹᱨᱥᱤ ᱩᱱᱩᱨᱩᱢ ᱰᱟᱠᱛᱟᱨ ᱠᱮ.ᱥᱤ. ᱴᱩᱰᱩᱭ ᱚᱞ ᱟᱠᱟᱫᱼᱟ᱾ ᱠᱩᱫᱩᱢ, ᱱᱚᱣᱟ ᱵᱟᱵᱩᱞᱟᱞ ᱢᱩᱨᱢᱩᱭ ᱚᱞ ᱟᱠᱟᱫᱼᱟ, ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱵᱷᱮᱱᱛᱟ ᱠᱟᱛᱷᱟ, ᱱᱚᱣᱟ ᱦᱚᱸ ᱵᱟᱵᱩᱞᱟᱞ ᱢᱩᱨᱢᱩ ᱟᱹᱫᱤᱵᱟᱹᱥᱤ ᱜᱮ ᱚᱞ ᱟᱠᱟᱫᱼᱟᱭ᱾ ᱤᱱᱟᱹ ᱯᱚᱨᱮ ᱥᱮᱠᱮᱱᱰ ᱤᱭᱟᱨ ᱠᱚᱜᱮ ᱡᱟᱦᱟᱸᱭ 100 ᱢᱟᱨᱠ ᱮ ᱦᱟᱛᱟᱣ ᱟᱠᱟᱫᱼᱟ ᱥᱟᱱᱛᱟᱞᱤ ᱨᱮ, ᱩᱱᱤ ᱫᱚ ᱦᱩᱭᱩᱜ ᱠᱟᱱᱟ ᱢᱟᱭᱟᱡᱟᱞ ᱚᱞ ᱟᱠᱟᱫ ᱰᱚᱢᱟᱱ ᱥᱟᱦᱩ ᱥᱟᱢᱤᱞ 11 ᱠᱷᱚᱱ 17 ᱯᱟᱴ ᱫᱷᱟᱹᱨᱤᱡ ᱯᱟᱲᱦᱟᱣ ᱦᱩᱭᱩᱜ ᱛᱟᱭᱟ᱾ ᱫᱤᱥᱚᱢ ᱵᱷᱚᱠᱛᱟ, ᱱᱚᱣᱟ ᱫᱚᱭ ᱚᱞ ᱟᱠᱟᱫᱼᱟ ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱥᱤᱨᱡᱚᱱ, ᱱᱚᱣᱟᱭ ᱚᱞ ᱟᱠᱟᱫᱼᱟ ᱰᱟᱠᱛᱟᱨ ᱠᱮ ᱥᱤ ᱴᱩᱰᱩ᱾ ᱤᱱᱟᱹ ᱯᱚᱨᱮ ᱥᱟᱱᱛᱟᱲᱤ ᱯᱟᱹᱛ ᱥᱟᱹᱝᱨᱟᱹᱭ, ᱱᱚᱣᱟ ᱦᱚᱸᱭ ᱚᱞ ᱟᱠᱟᱫᱼᱟ ᱰᱟᱠᱛᱟᱨ ᱠᱮ ᱥᱤ ᱴᱩᱰᱩ᱾ ᱱᱚᱣᱟ ᱫᱚ ᱯᱟᱲᱦᱟᱣ ᱦᱩᱭᱩᱜᱼᱟ 6 ᱠᱷᱚᱱ 10 ᱯᱟᱴ ᱫᱷᱟᱹᱨᱤᱡ᱾ ᱤᱱᱟᱹ ᱯᱚᱨᱮ ᱢᱟᱹᱡᱷᱤ ᱪᱷᱟᱴᱠᱟ, ᱱᱚᱣᱟ ᱫᱚᱭ ᱚᱞ ᱟᱠᱟᱫᱼᱟ ᱠᱮᱵᱚᱞ ᱨᱟᱢ ᱥᱚᱨᱮᱱ ᱯᱟᱭᱠᱟᱱ᱾ ᱤᱱᱟᱹ ᱯᱚᱨᱮ ᱛᱤᱨᱤ ᱵᱷᱟᱜᱽ 2, ᱱᱚᱣᱟ ᱫᱚ ᱚᱞ ᱟᱠᱟᱫᱼᱟ ᱦᱚᱨᱤᱦᱚᱨ ᱦᱟᱸᱥᱫᱟ᱾ ᱤᱱᱟᱹ ᱯᱚᱨᱮ ᱥᱟᱱᱛᱟᱲᱤ ᱯᱟᱹᱨᱥᱤ ᱩᱱᱩᱨᱩᱢ, ᱱᱚᱣᱟ ᱫᱚᱭ ᱚᱞ ᱟᱠᱟᱫᱼᱟ ᱰᱟᱠᱛᱟᱨ ᱠᱮ ᱥᱤ ᱴᱩᱰᱩ᱾ ᱤᱱᱟᱹ ᱯᱚᱨᱮ ᱥᱟᱱᱛᱟᱲᱤ ᱚᱱᱚᱞ, ᱱᱚᱣᱟ ᱫᱚᱭ ᱚᱞ ᱟᱠᱟᱫᱼᱟ ᱵᱟᱵᱩᱞᱟᱞ ᱢᱩᱨᱢᱩ ᱟᱹᱫᱤᱵᱟᱹᱥᱤ᱾ ᱤᱱᱟᱹ ᱯᱚᱨᱮ ᱵᱷᱮᱱᱛᱟ ᱠᱟᱛᱷᱟ, ᱵᱟᱵᱩᱞᱟᱞ ᱢᱩᱨᱢᱩ ᱟᱹᱫᱤᱵᱟᱹᱥᱤ ᱜᱮ ᱚᱞ ᱟᱠᱟᱫᱼᱟᱭ᱾ ᱤᱱᱟᱹ ᱯᱚᱨᱮ ᱠᱩᱫᱩᱢ, ᱱᱚᱣᱟ ᱦᱚᱸ ᱵᱟᱵᱩᱞᱟᱞ ᱢᱩᱨᱢᱩ ᱟᱹᱫᱤᱵᱟᱹᱥᱤ ᱩᱱᱤ ᱜᱮ ᱚᱞ ᱟᱠᱟᱫᱼᱟᱭ᱾ ᱢᱟ ᱮᱱᱠᱷᱟᱱ ᱡᱚᱦᱟᱨ᱾ ᱡᱟᱦᱟᱸᱭ ᱯᱟᱹᱴᱷᱩᱣᱟᱹ ᱠᱚ ᱤᱱᱴᱟᱨᱢᱤᱰᱤᱭᱮᱴ ᱥᱟᱱᱛᱟᱲᱤ ᱵᱚᱱ ᱦᱟᱛᱟᱣ ᱟᱠᱟᱫᱼᱟ, ᱩᱱᱠᱩ ᱠᱚ ᱞᱟᱹᱜᱤᱫ ᱱᱚᱣᱟ ᱥᱤᱞᱮᱵᱟᱥ ᱫᱚᱧ ᱞᱟᱹᱭ ᱥᱚᱫᱚᱨ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾